ᱟᱢᱟᱜ ᱢᱮᱫ ᱫᱚ ᱪᱮᱫ ᱞᱮᱠᱟᱜ ᱠᱟᱱᱟ? ᱢᱮᱫ ᱫᱚ ᱵᱟᱭ ᱛᱮᱭᱟᱜ ᱠᱟᱱᱟ, ᱢᱚᱪᱟ ᱡᱚᱠᱚ ᱡᱚ᱾ ᱫᱮ, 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 ᱞᱟᱜᱟ, ᱞᱟᱜᱟ, ᱞᱟᱜᱟ᱾ ᱞᱚᱜᱚᱱ᱾ ᱞᱚᱜᱚᱱ ᱫᱮ᱾ ᱫᱮ᱾ ᱫᱮ ᱞᱚᱜᱚᱱ᱾ ᱱᱤᱠᱟᱞᱚ᱾ ᱱᱩᱭ ᱛᱟᱞᱮ ᱠᱚᱧᱡᱩᱥ ᱵᱷᱟᱣᱡᱚ᱾ ᱵᱷᱟᱣᱡᱚ 10, 50᱾ ᱟᱨ ᱤᱭᱩᱴᱩᱵᱽ ᱨᱤᱧ ᱟᱲᱟᱜ ᱠᱟᱢᱟ᱾ ᱵᱟᱝ ᱮᱢᱚᱜ ᱠᱟᱱᱟ᱾ ᱵᱷᱟᱭᱨᱟᱞ ᱦᱚ ᱡᱟᱭᱮᱜᱟ᱾ ᱤᱡᱽᱡᱚᱛ ᱛᱟᱢ ᱵᱷᱟᱡᱤ ᱯᱟᱞᱟᱜᱼᱟ᱾ ᱫᱤᱭᱳ᱾ ᱧᱟᱢ ᱫᱚᱢ ᱧᱟᱢ ᱟᱠᱟᱱ ᱜᱮᱭᱟ᱾ ᱧᱟᱢ ᱟᱠᱟᱱ ᱠᱷᱟᱱ᱾ ᱧᱟᱢ ᱟᱠᱟᱱᱟᱭ᱾ ᱯᱷᱳᱴᱳ ᱢᱮᱱᱟᱜ, ᱢᱮᱱᱟᱜ, ᱚᱱᱟ ᱯᱷᱨᱚᱱᱴ ᱨᱮ ᱧᱮᱞ ᱚᱸᱰᱮ ᱮᱢ ᱧᱚᱜ ᱠᱟᱱ ᱱᱩᱭ ᱠᱮᱨᱮ ᱚᱸᱰᱮ᱾ ᱠᱮ ᱱᱟᱭ? ᱵᱟᱠᱚ ᱪᱤᱱᱦᱟᱹᱣ, ᱤᱭᱩᱴᱩᱵᱽ ᱨᱮᱫᱚ ᱪᱮᱫ ᱜᱚᱴᱟ ᱨᱮᱠᱚ ᱧᱮᱞ ᱫᱟᱲᱮᱭᱟᱜᱼᱟ᱾ ᱵᱟᱝ ᱜᱮ, ᱫᱮᱞᱟ ᱟᱢ ᱦᱚᱸ ᱦᱤᱡᱩᱜ᱾ ᱦᱤᱡᱩᱜ ᱢᱮ ᱱᱚᱰᱮ᱾ ᱵᱟᱠᱷᱟᱱ ᱱᱚᱣᱟ ᱴᱤᱠᱤᱴ ᱠᱮᱱᱥᱮᱞ᱾ ᱜᱮᱨᱮᱱᱴᱤ ᱞᱮ ᱮᱢᱟ᱾ ᱟᱨ ᱚᱱᱟᱜᱤᱧ ᱢᱮᱛᱟᱭ ᱠᱟᱱᱟ, ᱱᱤᱛᱚᱜ ᱜᱮ ᱠᱚᱱᱮᱠᱴ ᱴᱷᱤᱠ ᱠᱟᱜ ᱢᱮ ᱦᱚᱴᱥᱯᱚᱴ ᱠᱚ, ᱫᱷᱤᱱᱟᱹᱝ ᱫᱚᱢ ᱦᱚᱨᱚᱵᱚᱨᱚᱜᱼᱟ, ᱵᱚᱥ ᱩᱱᱟᱹᱜ ᱜᱷᱟᱹᱲᱤᱡ ᱵᱟᱭ ᱛᱟᱺᱜᱤᱭᱟ᱾ ᱧᱟᱢ ᱠᱮᱫᱮᱭᱟᱢ? ᱱᱟᱭ ᱫᱚ ᱵᱟᱝᱟ᱾ ᱯᱷᱳᱱ ᱟᱠᱟᱫ ᱠᱤᱱᱟᱹ᱾ ᱱᱚᱰᱮ ᱢᱟ, ᱟᱫᱚ ᱢᱟᱱᱮ ᱮᱢ ᱮᱢᱟ ᱞᱮᱠᱷᱟᱱ, ᱱᱚᱰᱮ ᱮᱢᱟ ᱞᱮᱠᱷᱟᱱ ᱤᱱᱟᱹ ᱫᱚᱢ ᱢᱮᱱᱟ ᱠᱚ ᱵᱟᱝᱟ, ᱮᱢᱚᱜᱤᱡ ᱠᱟᱱ ᱜᱮᱭᱟᱭ᱾ ᱢᱟ᱾ ᱪᱮᱫ? ᱫᱮ᱾ ᱱᱚᱰᱮ ᱦᱚᱸᱞᱮ ᱢᱮᱱᱟ ᱵᱮᱥ ᱵᱟᱝ ᱦᱩᱭᱩᱜᱼᱟ᱾ ᱟᱢᱟᱜ ᱜᱤᱞᱟᱹᱥ ᱵᱚᱛᱚᱞ ᱛᱟᱢ ᱟᱹᱜᱩᱭ ᱢᱮ, ᱚᱱᱟᱧ ᱫᱩᱞᱟᱢᱟ᱾ ᱠᱷᱟᱹᱞᱤ ᱢᱚᱡᱟ ᱞᱟᱸᱜᱟᱭᱮᱱᱟ ᱡᱮ᱾ ᱱᱚᱰᱮ ᱜᱮ ᱛᱟᱦᱮᱸ ᱠᱟᱱᱟ᱾ ᱱᱚᱰᱮ ᱜᱮ ᱛᱟᱦᱮᱸ ᱠᱟᱱᱟ᱾ ᱠᱟᱛᱷᱟᱢ ᱪᱮᱸᱡᱟ ᱪᱟᱞᱟᱜ᱾ ᱜᱮᱨᱮᱱᱴᱤ ᱵᱟᱹᱱᱩᱜᱼᱟ᱾ ᱫᱮ᱾ ᱟᱯᱮ ᱥᱮᱫ ᱵᱟᱢ ᱪᱟᱞᱟᱜ ᱜᱮᱨᱮᱱᱴᱤ ᱵᱟᱹᱱᱩᱜᱼᱟ᱾ ᱦᱳᱭ ᱛᱚ, ᱟᱞᱚᱢ ᱪᱟᱞᱟᱜᱼᱟ᱾ ᱚᱱᱮ ᱚᱱᱟ ᱠᱚᱨᱮ ᱵᱳᱛᱚᱞ ᱠᱚᱞᱮ ᱪᱟᱯᱟᱫ ᱜᱤᱰᱤ ᱠᱟᱜᱼᱟ᱾ ᱜᱤᱫᱽᱨᱟᱹ ᱞᱮᱠᱟ ᱮᱲᱮ ᱞᱮᱱ ᱫᱚ᱾ ᱜᱤᱫᱽᱨᱟᱹ ᱞᱮᱠᱟ ᱮᱲᱮ ᱞᱮᱱ ᱫᱚ᱾ ᱟᱯᱮ ᱠᱤ ᱞᱟᱛᱟᱨ ᱨᱮᱱᱟᱜ ᱚᱪᱚᱜ ᱵᱤᱱ ᱦᱟᱸᱜ ᱧᱟᱢ ᱞᱮ᱾ ᱫᱩ, ᱟᱢ ᱥᱚᱸᱜᱮ ᱢᱮᱥᱟ, ᱫᱩ, ᱫᱩ, ᱫᱩ᱾ ᱫᱩ᱾ ᱚᱱᱠᱟ ᱵᱟᱭ ᱪᱟᱹᱞᱩᱜᱼᱟ, ᱚᱱᱠᱟ ᱵᱟᱭ ᱪᱟᱹᱞᱩᱜᱼᱟ᱾ ᱪᱷᱟᱲ, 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 ᱪᱷᱟᱲ᱾ ᱧᱩᱨᱩᱜ ᱟᱢ ᱯᱩᱨᱟᱹ᱾ ᱫᱮ, ᱪᱚᱞᱚ᱾ ᱜᱟᱹᱰᱤ ᱦᱚᱨᱚᱱ ᱠᱟᱱᱟ ᱥᱚᱸᱜᱮ᱾ ᱥᱚᱸᱜᱮ ᱱᱟᱜ ᱥᱟᱵ ᱦᱩᱭᱩᱜᱼᱟ᱾ ᱥᱟᱵ ᱤᱧᱟ ᱢᱤᱫᱴᱮᱡ᱾ ᱫᱚᱦᱚ ᱢᱮ ᱛᱟᱵᱤᱱ ᱠᱤᱱ ᱥᱩᱠᱷᱤ ᱞᱟᱛᱟᱨ ᱤᱧ ᱫᱚᱦᱚ ᱠᱟᱹᱧ᱾ ᱵᱟᱹᱵᱤᱱ ᱫᱷᱮᱭᱟᱱ ᱛᱚ ᱢᱮᱭᱟ᱾ ᱫᱟᱫᱟ, ᱚᱱᱛᱮ ᱨᱮᱰᱤ ᱛᱟᱦᱮᱱ ᱢᱮ, ᱱᱚᱰᱮ ᱥᱤᱱ ᱠᱮ ᱞᱤᱧ ᱠᱮᱨᱮ ᱱᱟ᱾ ᱵᱟᱝᱟ᱾ ᱟᱹᱠᱤᱱ ᱮᱢ ᱠᱟᱛᱷᱟ ᱤᱧ ᱠᱤᱱ ᱠᱚᱭᱤᱧ ᱠᱟᱱᱟ ᱠᱤᱱ᱾ ᱤᱧ ᱟᱞᱮ ᱥᱮᱫ ᱪᱟᱞᱟᱜ ᱵᱤᱱ ᱥᱮ ᱪᱮᱫ ᱞᱮᱠᱟᱧ ᱮᱢᱟ ᱵᱤᱱ? ᱤᱧᱟᱹᱜ 50 ᱢᱮᱱᱟᱜᱼᱟ ᱪᱮ ᱵᱟᱝ? ᱵᱟᱭ ᱦᱤᱡᱩᱜ ᱠᱷᱟᱱ ᱫᱚ ᱵᱟᱭ ᱜᱟᱱᱚᱜᱼᱟ᱾ ᱫᱮᱞᱟ, ᱴᱩᱴᱤ ᱞᱟᱛᱟᱨ ᱤᱧ ᱫᱚᱦᱚ ᱠᱤᱱ᱾ ᱫᱮᱞᱟ, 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 ᱫᱮᱞᱟ᱾ ᱫᱮᱞᱟ᱾ ᱪᱚᱞᱚ ᱥᱮ, ᱚᱠᱟ? ᱫᱮᱞᱟ, ᱫᱮᱞᱟ᱾ ᱵᱟᱝ, ᱚᱱᱠᱟ ᱫᱚ ᱪᱮᱫ, ᱯᱮ ᱦᱚᱲ ᱵᱟᱠᱷᱟᱱ᱾ ᱦᱳᱭ, ᱪᱚᱞᱚ, ᱦᱳᱭ, ᱪᱚᱞᱚ, ᱦᱳᱭ, ᱪᱚᱞᱚ, ᱪᱚᱞᱚ᱾ ᱦᱳᱭ, ᱪᱚᱞᱚ, ᱱᱚᱰᱮ ᱦᱮᱨᱮ ᱠᱟᱱᱟ᱾ ᱵᱟᱝ᱾ ᱟᱞᱚ ᱵᱟᱭ᱾ ᱴᱩᱠᱤ ᱞᱟᱛᱟᱨ ᱨᱮ ᱦᱟᱸᱰᱮ ᱱᱟᱰᱮ ᱫᱚᱦᱚᱭᱮᱫᱼᱟᱭ, ᱛᱚ ᱱᱚᱰᱮ ᱱᱚᱰᱮ᱾ ᱟᱨ ᱚᱸᱰᱮ ᱠᱷᱚᱱ ᱟᱫᱷᱟᱧ ᱟᱹᱜᱩᱭ ᱱᱩᱭ ᱱᱩᱭ ᱰᱷᱮᱨᱮᱱ ᱫᱚᱭ᱾ ᱯᱷᱚᱨᱡᱚᱨᱤ ᱦᱮᱱᱟᱜ ᱢᱮ᱾ ᱥᱟᱯᱷᱟ ᱠᱮᱫᱮᱭᱟ᱾ ᱵᱟᱭ ᱪᱟᱞᱟᱣ ᱠᱟᱱᱟ᱾ ᱱᱤᱛᱚᱜ ᱫᱩᱣᱟᱹᱨ ᱵᱚᱱᱫ᱾ ᱦᱟᱯᱮ ᱚᱸᱰᱮ ᱠᱷᱚᱱ ᱧᱩᱭ᱾ ᱱᱤᱛᱚᱜ ᱦᱚᱦᱚᱭ ᱢᱮ ᱱᱚᱰᱮ᱾ ᱢᱚᱱᱴᱩ ᱢᱟᱰᱮ᱾ ᱦᱚᱦᱚᱭ ᱢᱮ ᱫᱩ᱾ ᱢᱮᱛᱟᱭ ᱢᱮ, ᱯᱟᱠᱚᱲ ᱤᱧ ᱠᱟᱱᱟ, ᱱᱚᱰᱮ ᱮᱢ ᱦᱚᱴᱚ ᱠᱟᱜ ᱢᱮ᱾ ᱦᱮᱸ᱾ ᱯᱩᱭᱥᱟᱹ ᱧᱟᱢ ᱜᱮ᱾ ᱦᱟᱱᱠᱟ ᱛᱟᱞᱮ ᱞᱚᱲᱚ᱾ ᱦᱟᱱᱠᱟ ᱛᱟᱞᱮ ᱞᱚᱲᱚ᱾ ᱱᱤᱛᱚᱜ ᱫᱚ ᱛᱟᱵᱚᱱ ᱥᱤᱛᱩᱝ ᱵᱮᱲᱟ ᱠᱟᱱᱟ ᱱᱟᱦᱟᱜ, ᱟᱨ ᱱᱚᱰᱮ ᱱᱟᱦᱟᱜ ᱩᱞ ᱱᱟᱦᱟᱜ ᱞᱮ ᱡᱚᱢᱮᱜᱼᱟ ᱡᱚᱛᱚ ᱦᱚᱲ ᱫᱩᱲᱩᱵ ᱠᱟᱛᱮ ᱢᱤᱫ ᱫᱷᱟᱣ ᱛᱮ᱾ ᱟᱨ ᱪᱟᱠᱷᱱᱟ ᱫᱚ ᱱᱟᱦᱟᱜ ᱵᱩᱞᱩᱝ ᱜᱮ᱾ ᱟᱨ ᱱᱚᱰᱮ ᱡᱚᱛᱚ ᱞᱮ ᱫᱩᱲᱩᱵ ᱟᱠᱟᱱᱟ ᱛᱟᱵᱚ᱾ ᱢᱚᱡᱟ ᱵᱩᱡᱷᱟᱹᱜ ᱠᱟᱱᱟ, ᱦᱮᱲᱮᱢ ᱫᱷᱟᱨᱟ ᱠᱟᱱᱟ ᱱᱟᱥᱮᱱᱟᱜ, ᱟᱨ ᱡᱚᱡᱚ ᱦᱚᱸ ᱵᱩᱡᱷᱟᱹᱜ ᱠᱟᱱᱟ ᱟᱭᱳ ᱛᱟᱠᱚ᱾ ᱟᱨ ᱱᱚᱰᱮ ᱫᱚ ᱛᱟᱵᱚᱱ ᱟᱭᱳ ᱩᱞ ᱮ ᱦᱚᱭᱚ ᱟᱞᱮ ᱠᱟᱱᱟ ᱟᱨ ᱡᱚᱛᱚ ᱦᱚᱲ ᱞᱮ ᱡᱚᱢᱮᱜᱼᱟ᱾ ᱟᱨ ᱟᱞᱮᱭᱟᱜ ᱨᱚᱲ ᱫᱚ ᱱᱟᱦᱟᱜ ᱵᱟᱭ ᱟᱸᱡᱚᱢᱚᱜ ᱠᱟᱱᱟ, ᱪᱤᱠᱟᱹᱛᱮ ᱪᱮ ᱩᱱ ᱡᱚᱦᱚᱜ ᱵᱷᱤᱰᱤᱭᱳ ᱵᱮᱱᱟᱣ ᱡᱚᱦᱚᱜ ᱛᱟᱦᱮᱱ ᱥᱟᱣᱩᱱᱰ ᱪᱟᱹᱞᱩ ᱞᱮᱱᱟ, ᱛᱚ ᱚᱱᱟ ᱥᱮᱨᱮᱧ ᱟᱸᱡᱚᱢᱚᱜ ᱠᱟᱱ ᱛᱟᱦᱮᱱ, ᱛᱚ ᱢᱤᱫ ᱫᱷᱟᱣ ᱟᱯᱞᱳᱰ ᱞᱮᱫ ᱟᱹᱧ ᱛᱟᱦᱮᱱ ᱟᱨ ᱠᱚᱯᱤᱨᱟᱭᱤᱴ ᱠᱞᱮᱢ ᱮᱱᱟ ᱛᱤᱧ, ᱚᱱᱟ ᱠᱷᱟᱹᱛᱤᱨ ᱚᱱᱟ ᱚᱰᱤᱭᱳ ᱫᱚ ᱱᱟᱦᱟᱜ ᱯᱩᱨᱟᱹ ᱢᱤᱭᱩᱴ ᱟᱛᱮᱱ ᱫᱚᱲᱦᱟ ᱮᱰᱤᱴᱤᱝ ᱦᱩᱭ ᱟᱠᱟᱱᱟ᱾ ᱟᱨ ᱱᱚᱜᱼᱚᱭ ᱱᱚᱝᱠᱟ ᱡᱚᱢᱮᱜᱼᱟ ᱞᱮ᱾ ᱱᱚᱣᱟ ᱩᱞ ᱫᱚ ᱠᱟᱹᱡ ᱦᱮᱲᱮᱢ ᱫᱷᱟᱨᱟ ᱵᱩᱡᱷᱟᱹᱜ ᱠᱟᱱᱟ, ᱪᱮᱛᱟᱱ ᱴᱚᱞᱟ ᱢᱟᱢᱚ ᱚᱲᱟᱜ ᱨᱮᱭᱟᱜ ᱠᱟᱱᱟ᱾ ᱟᱨ ᱡᱚᱛᱚ ᱦᱚᱲ ᱢᱤᱫ ᱫᱷᱟᱣ ᱛᱮ ᱡᱚᱢ ᱞᱮ ᱪᱷᱩᱴᱟᱹᱣ ᱠᱟᱱᱟ᱾ ᱟᱨ ᱪᱟᱠᱷᱱᱟ ᱫᱚ ᱱᱟᱦᱟᱜ ᱵᱩᱞᱩᱝ ᱜᱮ᱾ ᱱᱚᱜᱼᱚᱭ ᱛᱟᱨᱟ ᱱᱚᱜᱼᱚ ᱱᱚᱝᱠᱟ ᱡᱚᱢ ᱦᱩᱭᱩᱜ ᱠᱟᱱᱟ᱾ ᱰᱟᱴᱟ ᱠᱚ ᱠᱷᱩᱨᱩ ᱩᱛᱟᱹᱨᱚᱜ ᱠᱟᱱᱟ᱾ ᱟᱨ ᱫᱟᱹᱭ ᱫᱚ ᱱᱟᱦᱟᱜ ᱱᱚᱜᱼᱚᱭ ᱢᱟᱹᱨᱤᱪ ᱟᱨ ᱵᱩᱞᱩᱝ ᱯᱩᱨᱟᱹ ᱥᱤᱯᱤ ᱴᱷᱤᱠ ᱠᱟᱛᱮ ᱡᱚᱢᱮᱜᱼᱟᱭ᱾ ᱟᱨ ᱡᱚᱛᱚ ᱦᱚᱲᱟᱜ ᱛᱤ ᱨᱮ ᱵᱩᱞᱩᱝ, ᱥᱟᱠᱟᱢ ᱦᱚᱸ ᱵᱟᱭ ᱠᱩᱲᱟᱹᱣᱟᱜ ᱞᱮᱭᱟ᱾ ᱟᱨ ᱫᱟᱹᱭ ᱫᱚ ᱜᱤᱱᱟᱹ ᱨᱮ᱾ ᱟᱨ ᱱᱚᱜᱼᱚᱭ ᱱᱤᱱᱟᱹᱜ ᱩᱞ᱾ ᱟᱢ ᱚᱠᱚᱭ ᱠᱚᱯᱮ ᱡᱚᱢᱟ ᱱᱚᱜᱼᱚᱭ? ᱮᱰᱤᱴᱤᱝ ᱴᱷᱤᱠ ᱠᱟᱛᱮᱱ, ᱟᱲᱟᱜ ᱴᱷᱤᱠ ᱠᱟᱛᱮᱱ, ᱟᱯᱞᱳᱰ ᱴᱷᱤᱠ ᱠᱟᱛᱮᱱ ᱠᱚᱯᱤᱨᱟᱭᱤᱴ ᱮᱱᱟ᱾ ᱚᱱᱟ ᱠᱷᱟᱹᱛᱤᱨ ᱛᱮ ᱟᱞᱮᱭᱟᱜ ᱚᱱᱟ ᱨᱚᱲ ᱠᱚᱫᱚ ᱱᱟᱦᱟᱜ ᱢᱤᱭᱩᱴ ᱟᱠᱟᱫ ᱟᱹᱧ ᱛᱟᱵᱚ ᱡᱚᱛᱚ᱾ ᱟᱨ ᱫᱚᱲᱦᱟ ᱮᱰᱤᱴᱤᱝ ᱟᱹᱰᱤ ᱵᱟᱡᱮᱢ ᱵᱩᱡᱷᱟᱹᱣᱟ᱾ ᱛᱮᱦᱮᱧᱟᱜ ᱵᱞᱚᱜ ᱫᱚ ᱩᱱᱟᱹᱜ ᱱᱟᱦᱟᱜ ᱵᱟᱭ ᱛᱟᱡᱟᱜᱼᱟ, ᱮᱱ ᱨᱮᱦᱚᱸ ᱟᱯᱞᱳᱰ ᱢᱟ ᱯᱟᱲᱟᱜ ᱠᱟᱱ ᱜᱮᱭᱟ᱾ ᱨᱚᱲ ᱠᱟᱱ ᱜᱤᱭᱟᱹᱧ ᱤᱧ ᱫᱚ᱾ ᱢᱮᱫ ᱠᱚᱨᱮ ᱪᱮᱫ ᱧᱮᱞ ᱢᱮ᱾ ᱟᱨ ᱱᱩᱭ ᱫᱚ ᱱᱟᱦᱟᱜ ᱛᱟᱵᱚ ᱢᱟᱨᱟᱝ ᱫᱟᱹᱭ ᱠᱟᱱᱟᱭ, ᱟᱨ ᱱᱩᱭ ᱪᱮᱫ ᱞᱮᱠᱟ ᱥᱴᱟᱭᱤᱞ ᱛᱮ ᱩᱞᱮ ᱡᱚᱢᱮᱜᱼᱟ, ᱧᱮᱞᱮ ᱯᱮ ᱛᱟᱵᱚ᱾ ᱡᱚᱡᱚᱭ ᱠᱟᱱᱟ ᱥᱮ ᱵᱟᱝᱟ? ᱥᱚᱠᱛᱚ ᱰᱷᱮᱨᱮ ᱡᱚᱢ ᱠᱮᱜᱼᱟ ᱛᱟᱞᱮ᱾ ᱛᱮᱦᱮᱧᱟᱜ ᱵᱞᱚᱜ ᱫᱚ ᱱᱟᱦᱟᱜ ᱠᱟᱞᱟ ᱠᱟᱹᱞᱤ ᱜᱮᱭᱟ ᱛᱟᱵᱚ᱾ ᱟᱞᱚ ᱯᱮ ᱟᱹᱲᱤᱥᱚᱜᱼᱟ ᱛᱮᱦᱮᱧᱟᱜ ᱫᱤᱱ᱾ ᱟᱨ ᱱᱚᱝᱠᱟ ᱵᱷᱩᱞ ᱵᱟᱭ ᱦᱩᱭᱩᱜᱼᱟ᱾ ᱟᱨ ᱱᱚᱰᱮ ᱫᱚ ᱵᱷᱟᱹᱡᱤ ᱟᱞᱟᱫᱟ ᱫᱩᱲᱩᱵ ᱠᱟᱱᱟ ᱠᱤᱱ᱾ ᱥᱚᱠᱛᱚ ᱡᱳᱨ ᱞᱚᱞᱚ ᱵᱩᱡᱷᱟᱹᱜ ᱠᱟᱱᱟ, ᱥᱟᱶᱛᱮ ᱵᱟᱦᱨᱮ ᱨᱮ ᱦᱚᱲ ᱫᱩᱲᱩᱵ ᱠᱟᱱᱟ, ᱵᱟᱭ ᱴᱟᱨᱦᱟᱣ ᱠᱟᱱᱟ, ᱥᱚᱠᱛᱚ ᱥᱤᱛᱩᱝ ᱠᱟᱱᱟ᱾ ᱟᱨ ᱯᱷᱮᱱ ᱪᱟᱹᱞᱩ ᱨᱮᱦᱚᱸ ᱯᱷᱮᱱ ᱦᱚᱸ ᱯᱩᱨᱟᱹ ᱢᱟᱱᱮ ᱞᱚᱞᱚ ᱜᱮ ᱦᱟᱣᱟ ᱮᱢᱮᱜᱼᱟᱭ, ᱚᱱᱟᱛᱮ ᱡᱚᱛᱚ ᱦᱚᱲ ᱵᱟᱦᱨᱮ ᱨᱮ ᱫᱩᱲᱩᱵ ᱠᱟᱛᱮᱱ ᱯᱩᱨᱟᱹ ᱠᱷᱟᱱᱟ ᱪᱟᱹᱞᱩ ᱟᱠᱟᱱᱟ᱾ ᱱᱩᱭ ᱫᱚ ᱢᱟᱨᱟᱝ ᱵᱷᱟᱹᱡᱤ, ᱱᱩᱭ ᱫᱚ ᱦᱩᱰᱤᱧᱤᱡ᱾ ᱪᱮᱫ ᱞᱮᱠᱟ ᱢᱟᱢᱟ ᱦᱚᱯᱚᱱ ᱮᱨᱟ᱾ ᱚᱱᱮ ᱢᱤᱫᱴᱟᱝ ᱡᱷᱟᱹᱯᱲᱤ ᱮᱨᱮᱞ ᱠᱩᱲᱤ ᱟᱭᱳ᱾ ᱫᱮᱞᱟ, ᱩᱞ ᱯᱮ ᱡᱚᱢ ᱠᱷᱟᱱ ᱫᱚ᱾ ᱥᱟᱸᱜᱟᱛ ᱠᱚᱲᱟ ᱠᱚ ᱚᱱᱠᱟ ᱧᱚᱜ᱾ ᱟᱢᱟᱜ ᱢᱮᱫ ᱫᱚ ᱪᱮᱫ ᱞᱮᱠᱟᱜ ᱠᱟᱱᱟ? ᱢᱮᱫ ᱫᱚ ᱵᱟᱝ ᱪᱮᱫ ᱠᱟᱱᱟ, ᱢᱚᱪᱟ ᱡᱚᱠᱚ ᱡᱚᱢ᱾ ᱟᱞᱚ ᱥᱮᱬᱟ ᱵᱮᱞᱟ᱾ ᱞᱟᱡᱟᱜ ᱠᱟᱱᱟᱭ ᱛᱟᱵᱚ᱾ ᱪᱟᱠᱷᱱᱟ ᱛᱟᱭ ᱦᱟᱱᱮ ᱵᱩᱞᱩᱝ᱾ ᱞᱟᱛᱟᱨ ᱨᱮ ᱛᱟᱝ ᱦᱟᱺᱰᱤ᱾ ᱢᱟᱱᱮ ᱵᱚᱰᱚ ᱫᱤᱫᱤ ᱠᱟᱛᱮᱭ ᱫᱩᱞᱟᱹᱲ ᱠᱟᱱᱟ᱾ ᱩᱱᱤ ᱡᱚᱫᱮ ᱠᱟᱱᱟ᱾ ଗେଲ କରିଦେ ମା, ଗେଲ କରିଦେ ଦିଦିକୁ, ଗେଲ କରିଦେ ଦିଦିକୁ। ᱯᱚᱯᱤ ᱴᱤᱠᱮ ଦେଇଦିଅ᱾ ᱟᱭᱳ᱾ ᱚᱠᱚᱭ ᱵᱷᱮᱡᱟ ᱠᱟᱱᱟᱭ? ᱚᱠᱟ ᱠᱷᱚᱱ ᱵᱚᱱ ᱟᱹᱜᱩ ᱠᱮᱫ ᱯᱟᱞᱮ? ᱠᱮ ᱯᱟᱴᱷᱟᱭᱪᱷᱮ? ᱯᱟ, ᱯᱟ᱾ ᱯᱟ ᱠᱚᱨᱤᱫᱮ ᱢᱟ᱾ ᱯᱟ ᱠᱚᱨᱤᱫᱮ ᱱᱟ, ᱯᱟ ᱠᱚᱨᱤᱫᱮ᱾ ᱢᱟᱱᱮ ᱚᱠᱟᱨᱮ ᱢᱮᱫ ᱠᱷᱚᱱ ᱢᱮᱫ ᱫᱟᱜ ᱡᱚᱨᱚᱜ ᱠᱟᱱᱟ, ᱚᱱᱟ ᱦᱚᱸᱧ ᱧᱮᱞ ᱴᱷᱤᱠᱟᱹᱭᱮᱫ ᱜᱮᱭᱟ᱾